ᱡᱚᱦᱟᱨ ᱜᱮ ᱥᱟᱱᱟᱢ ᱠᱚ᱾ ᱛᱮᱦᱮᱧᱟᱜ ᱵᱷᱤᱰᱤᱭᱳ ᱴᱚᱯᱤᱠ ᱦᱩᱭᱩᱜ ᱠᱟᱱᱟ ᱱᱚᱜᱼᱚᱭ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮ ᱦᱚᱞᱟ ᱜᱟᱞᱢᱟᱨᱟᱣ ᱞᱮ ᱦᱮᱡ ᱞᱮᱱ ᱛᱟᱦᱮᱸᱫ ᱞᱮ ᱢᱤᱴᱤᱝ ᱨᱮ᱾ ᱛᱚ ᱚᱸᱰᱮ ᱦᱚᱞᱟ ᱟᱹᱰᱤᱜᱟᱱ ᱵᱤᱥᱚᱭ ᱠᱚᱜᱮ ᱜᱟᱞᱢᱟᱨᱟᱣ ᱵᱟᱲᱟ ᱦᱩᱭᱱᱟ᱾ ᱛᱚ ᱜᱟᱞᱢᱟᱨᱟᱣ ᱵᱟᱲᱟ ᱠᱚᱛᱮ ᱜᱮ ᱠᱤᱪᱷᱩ ᱥᱚᱢᱚᱭ ᱯᱚᱞᱚᱢᱮᱱ ᱯᱚᱨᱮ ᱟᱹᱰᱤᱜᱟᱱ ᱥᱤᱪᱩᱭᱮᱥᱚᱱ ᱚᱸᱰᱮ ᱯᱨᱚᱵᱞᱮᱢ ᱦᱚᱸ ᱥᱳᱜ ᱠᱟᱱ ᱛᱟᱦᱮᱸᱫ᱾ ᱛᱚ ᱟᱹᱰᱤ ᱚᱱᱠᱟ ᱜᱮ ᱡᱚᱛᱚ ᱦᱚᱲ ᱫᱩᱲᱩᱵ ᱠᱟᱛᱮ ᱜᱟᱞᱢᱟᱨᱟᱣ ᱠᱟᱛᱮ ᱡᱟᱦᱟᱸ ᱨᱮᱱᱟᱜ ᱯᱨᱚᱵᱞᱮᱢ ᱠᱤᱪᱷᱩ ᱥᱚᱞᱵᱷ ᱮᱱᱟ᱾ ᱛᱚ ᱱᱚᱰᱮ ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱢᱚᱦᱚᱞ ᱥᱩᱱᱟᱹᱢᱤ ᱵᱟᱹᱨᱱᱤᱜᱷᱟᱴ ᱨᱮ ᱯᱨᱚᱵᱞᱮᱢ ᱫᱚ ᱱᱚᱝᱠᱟᱱ ᱠᱟᱱᱟ ᱡᱮ ᱟᱵᱚ ᱫᱤᱥᱚᱢ ᱦᱚᱲ ᱠᱚᱵᱚᱱ ᱢᱮᱱᱟ ᱡᱮ ᱚᱸᱰᱮ ᱦᱚᱸ ᱱᱤᱛᱨᱤ ᱯᱩᱭᱥᱟᱹ ᱪᱟᱸᱫᱟᱜ ᱠᱟᱱᱟ ᱟᱨ ᱱᱤᱛᱨᱤ ᱡᱮ ᱦᱟᱸᱰᱮ ᱠᱚ ᱟᱫᱟᱭᱮᱫ ᱠᱚᱣᱟ ᱠᱚ, ᱪᱟᱸᱫᱟᱜ ᱠᱟᱱᱟ, ᱩᱱᱟᱹᱜ ᱜᱟᱱ ᱯᱟᱨᱠᱤᱝ ᱜᱟᱹᱰᱤ ᱠᱚᱦᱚᱸ ᱵᱷᱮᱴᱤ ᱯᱩᱭᱥᱟᱹ ᱠᱚᱦᱚᱸ ᱠᱚ ᱮᱢᱮᱜᱼᱟ ᱠᱚ᱾ ᱛᱚ ᱚᱱᱠᱟ ᱮᱢ ᱯᱚᱨᱮ ᱵᱤ ᱚᱸᱰᱮᱱᱟᱜ ᱰᱮᱵᱷᱞᱚᱯᱢᱮᱱᱴ ᱵᱟᱭ ᱦᱩᱭᱩᱜ ᱠᱟᱱᱟ᱾ ᱥᱤᱥᱴᱮᱢᱮᱴᱤᱠ ᱱᱚᱣᱟ ᱡᱷᱚᱛᱚ ᱦᱚᱲ ᱠᱚ ᱧᱮᱞᱟ ᱠᱚ ᱟᱨ ᱠᱚ ᱢᱮᱱᱟ ᱠᱚ, ᱡᱷᱚᱛᱚ ᱦᱚᱲᱟᱜ ᱢᱚᱱᱮ ᱜᱮᱛᱟ ᱠᱚ ᱟᱨ ᱢᱮᱱᱮᱜᱼᱟ ᱠᱚ ᱡᱷᱚᱛᱚ ᱦᱚᱲ ᱠᱚᱜᱮ᱾ ᱛᱚ ᱟᱹᱞᱤᱧ ᱱᱚᱰᱮ ᱩᱱᱠᱩ ᱠᱚ ᱥᱟᱞᱟᱜ ᱠᱤᱪᱷᱤ ᱜᱟᱞᱢᱟᱨᱟᱣ ᱵᱟᱲᱟ ᱦᱩᱭᱱᱟ᱾ ᱛᱚ ᱚᱸᱰᱮ ᱠᱚ ᱡᱟᱹᱛᱤ ᱜᱷᱟᱴ ᱯᱟᱨᱜᱟᱱᱟ ᱠᱚ ᱛᱟᱦᱮᱸ ᱠᱟᱱᱟ ᱠᱚ, ᱢᱟᱹᱡᱷᱤ ᱠᱚ ᱛᱟᱦᱮᱸ ᱠᱟᱱᱟ ᱠᱚ, ᱩᱱᱠᱩ ᱥᱟᱞᱟᱜ ᱫᱩᱲᱩᱵ ᱢᱤᱫ ᱵᱟᱲᱟ ᱠᱟᱛᱮᱫ ᱜᱟᱞᱢᱟᱨᱟᱣ ᱵᱟᱲᱟ ᱠᱮᱜᱼᱟ ᱞᱮ ᱡᱮ ᱟᱵᱚ ᱯᱟᱹᱛᱭᱟᱹᱜ ᱠᱟᱱᱟ ᱠᱚ ᱩᱱᱠᱩ, ᱦᱳᱭ, ᱯᱩᱭᱥᱟᱹ ᱠᱚᱦᱚᱸ ᱤᱫᱤ ᱦᱩᱭᱩᱜ ᱠᱟᱱᱟ, ᱤᱭᱟᱹ ᱦᱩᱭᱩᱜ ᱠᱟᱱᱟ, ᱠᱤᱱᱛᱩ ᱚᱸᱰᱮ ᱱᱚᱝᱠᱟᱱ ᱯᱨᱚᱵᱞᱮᱢ ᱥᱳᱭᱮᱜᱼᱟ, ᱢᱟᱱᱮ ᱟᱠᱚ ᱠᱚ ᱥᱟᱢᱱᱟᱜ ᱠᱟᱱᱟ ᱠᱚ ᱡᱮ ᱚᱸᱰᱮ ᱯᱩᱞᱤᱥ ᱯᱨᱚᱥᱟᱥᱚᱱ ᱦᱚᱸ, ᱢᱟᱱᱮ ᱡᱮ ᱵᱟᱠᱚ ᱢᱮᱱᱟ ᱟᱠᱚ, ᱯᱨᱚᱠᱨᱤᱛ ᱨᱮ ᱚᱠᱚᱭ ᱟᱺᱜᱤᱵᱷᱟᱹᱨᱤ ᱠᱚ ᱜᱚᱜ ᱠᱟᱜᱼᱟ ᱥᱮ ᱛᱤᱱᱟᱹᱜ ᱦᱟᱢᱟᱞ ᱵᱩᱡᱷᱟᱹᱜᱼᱟ, ᱚᱸᱰᱮ ᱯᱩᱭᱥᱟᱹ ᱠᱚ ᱛᱤᱱᱟᱹᱜ ᱠᱷᱚᱨᱪᱚᱜ ᱠᱟᱱᱟ, ᱚᱱᱟ ᱫᱚ ᱚᱸᱰᱮᱱ ᱠᱚ ᱠᱚᱢᱤᱴᱤ ᱠᱚ ᱵᱟᱰᱟᱭᱟᱠᱚ᱾ ᱪᱮᱫ ᱞᱮᱠᱟᱨᱮ, ᱩᱱᱟᱹᱜ ᱵᱩᱡᱷᱟᱹᱣ ᱵᱟᱭ ᱞᱟᱹᱠᱛᱤ ᱟᱯᱮ ᱠᱟᱹᱱᱟᱹᱧ᱾ ᱟᱯᱮ ᱜᱮ ᱢᱤᱫᱴᱤᱡ ᱠᱟᱛᱷᱟ ᱵᱩᱡᱷᱟᱹᱣ ᱛᱟᱵᱚᱱ ᱯᱮ ᱡᱮ ᱢᱤᱫᱴᱤᱡ ᱴᱚᱞᱟ ᱨᱮ, ᱢᱤᱫᱴᱤᱡ ᱵᱟᱯᱞᱟ ᱨᱮ ᱡᱷᱚᱛᱚ ᱠᱷᱚᱱᱟᱜ ᱦᱟᱢᱟᱞ ᱵᱷᱟᱹᱨᱤᱛᱟ ᱠᱚᱫᱚ ᱡᱮ ᱵᱟᱲᱟᱭᱟ ᱢᱟᱹᱡᱷᱤ ᱢᱚᱬᱮ ᱦᱚᱲ, ᱡᱮ ᱱᱚᱣᱟ ᱵᱟᱯᱞᱟ ᱚᱠᱟ ᱞᱮᱠᱟᱨᱮ ᱛᱚᱨᱟᱜᱼᱟ, ᱵᱮᱥᱛᱮ ᱛᱚᱨᱟᱜᱼᱟ᱾ ᱜᱟᱹᱰᱤᱭᱟᱱ ᱠᱷᱚᱱᱟᱜ ᱫᱤᱯ ᱯᱨᱚᱥᱚᱨ ᱫᱚ ᱦᱩᱭᱩᱜ ᱠᱟᱱᱟ ᱠᱚ ᱢᱟᱹᱡᱷᱤ ᱦᱟᱲᱟᱢ ᱛᱟᱠᱚ ᱠᱚ ᱛᱟᱦᱮᱱᱟ ᱠᱚ᱾ ᱟᱨ ᱢᱤᱫᱴᱟᱝ ᱢᱟᱹᱡᱷᱤ ᱦᱟᱲᱟᱢ ᱛᱟᱦᱮᱱᱟᱭ, ᱚᱸᱰᱮ ᱠᱚ ᱛᱟᱯᱟᱢ ᱟᱠᱚ, ᱠᱷᱟᱹᱯᱟᱹᱨᱤᱜᱼᱟ ᱠᱚ, ᱫᱩᱱᱤᱭᱟᱹᱜᱼᱟ ᱠᱚ, ᱴᱳᱴᱟᱞᱤᱴᱟ ᱜᱮ ᱩᱱᱠᱩ ᱢᱟᱹᱡᱷᱤ ᱦᱟᱲᱟᱢ ᱢᱚᱬᱮ ᱦᱚᱲ ᱛᱤᱱᱟᱹᱜ ᱦᱚᱲ ᱠᱚ ᱛᱟᱦᱮᱱᱟ ᱠᱚ, ᱩᱱᱠᱩ ᱪᱮᱫ ᱞᱮᱠᱟ ᱫᱟᱭᱤᱛᱛᱚ ᱠᱚ ᱤᱫᱤ ᱠᱟᱛᱮ ᱠᱚ ᱛᱩᱞᱟᱹᱣ ᱟᱠᱚ ᱥᱮ, ᱚᱱᱠᱟ ᱜᱮ ᱱᱚᱰᱮ ᱦᱚᱸ ᱦᱟᱢᱟᱞ ᱵᱷᱟᱹᱨᱤ ᱯᱟᱲᱟᱜ ᱠᱟᱱᱟ᱾ ᱟᱨ ᱢᱤᱫᱴᱟᱝ ᱩᱫᱟᱦᱚᱨᱚᱱ ᱦᱩᱭᱱᱟ, ᱢᱤᱫᱴᱮᱡ ᱡᱟᱛᱨᱟ ᱠᱚᱢᱤᱴᱤ ᱦᱚᱪᱚ ᱞᱟᱹᱜᱤᱫ ᱛᱮᱠᱚ ᱡᱟᱛᱨᱟ ᱦᱚᱪᱚᱭᱟᱠᱚ ᱠᱤ ᱟᱨ ᱡᱟᱦᱟᱱᱟᱜ ᱠᱷᱮᱞᱳᱰᱟᱝ ᱤᱭᱟᱹ ᱠᱚ, ᱚᱠᱚᱭ ᱠᱚ ᱢᱮᱥᱟ ᱠᱟᱱᱟ ᱠᱚ, ᱡᱮ ᱚᱸᱰᱮ ᱛᱤᱱ ᱠᱟᱛᱮ ᱯᱩᱭᱥᱟᱹ ᱩᱴᱷᱟᱹᱣ ᱦᱩᱭᱩᱜᱼᱟ, ᱚᱸᱰᱮᱱᱟᱜ ᱢᱮᱱᱮᱡᱽᱢᱮᱱᱴ ᱚᱠᱟ ᱞᱮᱠᱟ ᱦᱩᱭᱩᱜᱼᱟ, ᱚᱸᱰᱮᱱᱟᱜ ᱠᱚᱱᱴᱨᱳᱞ ᱚᱠᱟ ᱞᱮᱠᱟ ᱦᱩᱭᱩᱜᱼᱟ, ᱚᱸᱰᱮ ᱯᱩᱞᱤᱥ ᱯᱨᱚᱥᱟᱥᱚᱱ ᱚᱱᱠᱟ ᱡᱟᱸᱪᱟᱭ ᱚᱠᱟ ᱞᱮᱠᱟᱨᱮ᱾ ᱛᱚ ᱩᱱᱠᱩ ᱜᱮᱠᱚ ᱵᱩᱡᱷᱟᱹᱣ ᱫᱟᱲᱮᱭᱟᱜᱼᱟ ᱡᱮ ᱢᱤᱫᱴᱟᱝ ᱠᱚᱢᱤᱴᱤ ᱵᱟ ᱱᱚᱰᱮ ᱜᱟᱰᱟ ᱨᱮ ᱡᱟᱝ ᱵᱟᱦᱟ ᱛᱩᱯᱩ ᱡᱚᱠᱷᱟᱡ ᱛᱤᱱᱟᱹᱜ ᱜᱟᱱ ᱥᱟᱢᱵᱲᱟᱣ ᱦᱩᱭᱩᱜᱼᱟ᱾ ᱛᱚ ᱩᱱᱠᱩ ᱵᱮᱥ ᱵᱷᱟᱵᱽ ᱨᱮᱠᱚ ᱵᱩᱡᱷᱟᱹᱣ ᱫᱟᱲᱮᱭᱟᱜᱼᱟ ᱠᱚ ᱱᱚᱣᱟ ᱠᱟᱛᱷᱟ ᱟᱸᱡᱚᱢ ᱛᱮᱜᱮ ᱠᱚ ᱡᱮ ᱚᱸᱰᱮ ᱛᱤᱱᱟᱹᱜ ᱜᱟᱱ ᱯᱨᱚᱵᱞᱮᱢ ᱥᱟᱢᱱᱟᱜ ᱠᱟᱱᱟ᱾ ᱛᱚ ᱮᱱᱛᱮ ᱨᱮᱦᱚᱸ ᱠᱚ ᱱᱩᱠᱩ ᱠᱚ ᱪᱷᱩᱴᱟᱹᱣ ᱠᱟᱱᱟ ᱠᱚ ᱡᱮ ᱚᱱᱟ ᱦᱚᱨ ᱰᱟᱦᱟᱨ ᱠᱚ ᱚᱠᱟ ᱞᱮᱠᱟᱨᱮ ᱴᱷᱤᱠ ᱦᱩᱭ ᱫᱟᱲᱮᱭᱟᱜᱼᱟ᱾ ᱟᱨ ᱟᱵᱚᱣᱟᱜ ᱱᱚᱰᱮ ᱢᱟᱱᱮ ᱦᱟᱱᱟ ᱯᱟᱥᱴᱟ ᱱᱚᱣᱟ ᱯᱟᱥᱴᱟ ᱡᱟᱝ ᱵᱟᱦᱟ ᱛᱩᱯᱩ ᱠᱟᱛᱮᱫ ᱢᱤᱫᱴᱤᱡ ᱮᱱᱮᱡ ᱟᱠᱚ ᱥᱮᱨᱮᱧ ᱟᱠᱚ, ᱯᱷᱤᱞᱰ ᱢᱤᱫᱴᱤᱡ ᱫᱚᱨᱠᱟᱨ᱾ ᱯᱷᱮᱨ ᱚᱸᱰᱮ ᱚᱱᱟ ᱱᱩᱠᱩ ᱟᱵᱚ ᱡᱟᱝ ᱵᱟᱦᱟ ᱠᱟᱛᱮᱫ, ᱛᱩᱯᱩᱱ ᱵᱟᱲᱟ ᱠᱟᱛᱮᱫ, ᱜᱷᱟᱴ ᱨᱟᱠᱟᱵ ᱠᱟᱛᱮᱫ, ᱞᱩᱜᱽᱲᱤ ᱵᱚᱫᱚᱞ ᱠᱚ ᱟᱨ ᱵᱟᱹᱠᱤ ᱥᱟᱡᱽ ᱥᱟᱯᱟᱵ ᱵᱚᱫᱚᱞ ᱠᱚ ᱚᱠᱟ ᱞᱮᱠᱟᱨᱮ ᱥᱩᱵᱤᱫᱷᱟ ᱦᱩᱭᱩᱜᱼᱟ, ᱚᱠᱟ ᱞᱮᱠᱟ ᱢᱤᱫᱴᱟᱝ ᱞᱟᱭᱤᱱ ᱨᱮ ᱛᱟᱦᱮᱱᱟᱠᱚ ᱟᱨ ᱡᱮᱢᱛᱤ ᱦᱟᱴ ᱨᱮ ᱚᱠᱟ ᱞᱮᱠᱟ ᱢᱤᱫ ᱫᱷᱟᱨᱮ ᱫᱚ ᱢᱟᱱᱮ ᱯᱚᱨᱤᱵᱟ ᱦᱟᱴ, ᱢᱤᱫ ᱫᱷᱟᱨᱮ ᱫᱚ ᱦᱟᱹᱠᱩ ᱦᱟᱴ, ᱚᱱᱠᱟ ᱥᱤᱯᱴ ᱢᱟᱱᱮ ᱵᱤᱵᱷᱟᱜᱽ ᱵᱟᱭ ᱵᱤᱵᱷᱟᱜᱽ ᱠᱚ ᱦᱟᱴ ᱠᱟᱜᱼᱟ ᱠᱚ, ᱴᱷᱤᱠ ᱚᱱᱠᱟ ᱜᱮ ᱚᱸᱰᱮ ᱦᱚᱸ ᱚᱠᱟ ᱞᱮᱠᱟᱨᱮ ᱦᱩᱭᱩᱜᱼᱟ, ᱚᱱᱟ ᱥᱤᱥᱴᱮᱢᱮᱴᱤᱠ ᱠᱚ ᱪᱟᱹᱞᱩ ᱟᱠᱟᱫ ᱜᱮᱭᱟ ᱠᱚ᱾ ᱛᱚ ᱢᱟᱱᱮ ᱱᱚᱰᱮ ᱦᱚᱸ ᱪᱤᱠᱟᱹᱜ ᱠᱟᱱᱟ ᱠᱚ, ᱚᱨᱜᱟᱱᱟᱭᱤᱡᱽ ᱦᱚᱲ ᱠᱚ ᱢᱟᱱᱮ ᱠᱟᱹᱢᱤ ᱠᱟᱹᱢᱤ ᱛᱮᱠᱚ ᱞᱟᱸᱜᱟᱜ ᱠᱟᱱᱟ ᱠᱚ ᱥᱮ, ᱟᱫᱚ ᱡᱮ ᱵᱟᱠᱚ ᱛᱟᱦᱮᱱ, ᱵᱟᱠᱚ ᱢᱮᱱᱟ ᱠᱚ ᱢᱤᱫᱴᱤᱡ ᱴᱚᱞᱟ ᱨᱮ ᱢᱟᱱᱮ ᱵᱮᱥ ᱦᱚᱲ ᱦᱚᱸ ᱢᱮᱱᱟᱜ ᱠᱚᱣᱟ, ᱠᱷᱟᱨᱟᱯ ᱦᱚᱲ ᱦᱚᱸ ᱢᱮᱱᱟᱜ ᱠᱚᱣᱟ᱾ ᱚᱱᱟ ᱠᱷᱟᱹᱛᱤᱨ ᱛᱮ ᱛᱮᱦᱮᱧ ᱚᱱᱟ ᱥᱳᱱᱟᱢᱩᱦᱤ ᱵᱟᱹᱨᱱᱤᱜᱷᱟᱴ ᱨᱮᱦᱚᱸ ᱱᱚᱝᱠᱟᱱ ᱠᱤᱪᱷᱩ ᱯᱨᱚᱵᱞᱮᱢ ᱮ ᱥᱟᱢᱱᱟ ᱟᱠᱟᱫ ᱛᱮ ᱱᱚᱰᱮ ᱢᱟᱱᱮ ᱵᱤᱪᱟᱹᱨ ᱟᱪᱟᱨ ᱠᱚ ᱦᱚᱦᱚ ᱞᱮᱫᱼᱟ ᱠᱚ᱾ ᱟᱫᱚ ᱱᱚᱝᱠᱟᱱᱟᱜ ᱯᱨᱚᱵᱞᱮᱢ ᱠᱚ ᱟᱹᱰᱤᱜᱟᱱ ᱚᱸᱰᱮ ᱥᱟᱢᱱᱟᱭᱮᱫᱼᱟ ᱠᱚ᱾ ᱟᱵᱚ ᱡᱚᱛᱚ ᱦᱚᱲ ᱚᱱᱛᱮ ᱠᱷᱚᱱᱟᱜ ᱜᱮᱵᱚᱱ ᱢᱮᱱᱟ ᱵᱚᱱ, ᱦᱮᱸ, ᱱᱩᱱᱟᱹᱜ ᱯᱩᱭᱥᱟᱹ ᱮᱢᱚᱜ ᱠᱟᱱᱟ, ᱦᱟᱱᱟᱹᱜ ᱯᱩᱭᱥᱟᱹ ᱮᱢᱚᱜ ᱠᱟᱱᱟ, ᱱᱩᱱᱟᱹᱜ ᱯᱩᱭᱥᱟᱹ ᱦᱤᱡᱩᱜ ᱠᱟᱱᱟ, ᱢᱮᱱᱠᱷᱟᱱ ᱚᱱᱟ ᱰᱮᱵᱷᱞᱚᱯᱢᱮᱱᱴ ᱵᱟᱹᱠᱤ ᱵᱟᱭ ᱦᱩᱭᱩᱜ ᱠᱟᱱᱟ, ᱦᱟᱸᱰᱮ ᱪᱮᱫ ᱦᱚᱸ ᱵᱟᱝ ᱠᱟᱹᱢᱤᱜ ᱠᱟᱱᱟ, ᱱᱚᱰᱮ ᱵᱟᱝ ᱪᱮᱫ ᱦᱩᱭᱩᱜ ᱠᱟᱱᱟ᱾ ᱱᱚᱰᱮ ᱜᱮ ᱯᱨᱚᱠᱨᱤᱛᱤ ᱨᱮ ᱱᱚᱰᱮ ᱜᱟᱞᱢᱟᱨᱟᱣ ᱦᱮᱡ ᱠᱟᱛᱮ ᱨᱤᱭᱮᱞᱟᱭᱤᱡᱽ ᱦᱩᱭᱱᱟ ᱡᱮ ᱱᱩᱠᱩ ᱠᱚ ᱥᱟᱞᱟᱜ ᱜᱟᱯᱟᱞᱢᱟᱨᱟᱣ ᱦᱩᱭᱱᱟ᱾ ᱯᱨᱚᱠᱨᱤᱛᱤ ᱨᱮ ᱟᱵᱚ ᱫᱚ ᱢᱟᱱᱮ ᱵᱷᱩᱞᱟᱜ ᱵᱚᱱ ᱢᱮᱱᱮᱫᱼᱟ᱾ ᱥᱟᱡᱮᱥᱚᱱ ᱠᱚ ᱱᱚᱰᱮ ᱥᱮ ᱟᱹᱞᱤᱧ ᱡᱮᱛᱮ ᱠᱤ ᱟᱹᱞᱤᱧᱟᱜ ᱵᱷᱤᱛᱤᱨ ᱨᱮ ᱢᱟᱱᱮ ᱚᱸᱰᱮᱱᱟᱜ ᱰᱮᱵᱷᱞᱚᱯᱢᱮᱱᱴ ᱟᱭᱰᱤᱭᱟ ᱚᱠᱟ ᱞᱮᱠᱟ ᱛᱟᱦᱮᱸ ᱠᱟᱱ ᱛᱟᱹᱞᱤᱧᱟ, ᱱᱚᱣᱟ ᱠᱚ ᱡᱚᱛᱚ ᱞᱟᱹᱭ ᱥᱚᱫᱚᱨ ᱠᱮᱜᱼᱟ᱾ ᱩᱱᱠᱩ ᱱᱤᱭᱟᱹ ᱠᱟᱛᱷᱟ ᱠᱚ ᱪᱤᱱᱛᱟᱹᱭᱮᱫ ᱛᱟᱦᱮᱸᱫ ᱠᱚ᱾ ᱟᱨ ᱚᱸᱰᱮ ᱟᱹᱰᱤᱜᱟᱱ ᱮᱴᱠᱮᱴᱚᱬᱮ ᱜᱮ ᱥᱟᱢᱱᱟᱭᱮᱫ ᱛᱟᱦᱮᱸᱫ ᱠᱚ᱾ ᱚᱸᱰᱮᱱᱟᱜ ᱠᱟᱹᱢᱤ ᱠᱚ ᱱᱩᱠᱩ ᱠᱚ ᱡᱚᱛᱚ ᱦᱚᱲ ᱢᱤᱫᱴᱟᱝ ᱢᱤᱫᱴᱟᱝ ᱠᱚ ᱞᱟᱹᱭ ᱠᱮᱜᱼᱟ ᱠᱚ ᱥᱮ, ᱟᱹᱰᱤ ᱯᱨᱚᱵᱞᱮᱢ ᱜᱮ ᱟᱨ ᱮᱴᱠᱮᱴᱚᱬᱮ ᱜᱮ ᱥᱟᱢᱱᱟ ᱠᱟᱛᱮᱫ ᱩᱱᱠᱩ ᱚᱸᱰᱮᱱᱟᱜ ᱠᱟᱹᱢᱤ ᱠᱚ ᱛᱚᱨᱟᱣ ᱦᱩᱭ ᱟᱠᱚ ᱠᱟᱱᱟ᱾ ᱛᱚ ᱚᱱᱟ ᱠᱚᱨᱮ ᱜᱚᱲᱚ ᱥᱚᱦᱚᱫ ᱠᱚ ᱟᱹᱰᱤ ᱦᱚᱸ ᱞᱟᱹᱠᱛᱤ ᱠᱟᱱ ᱜᱮᱭᱟ᱾ ᱟᱨ ᱱᱚᱝᱠᱟᱱᱟᱜ ᱡᱮ ᱚᱱᱮ ᱚᱸᱰᱮ ᱦᱟᱹᱬᱩ ᱠᱚ ᱵᱟᱹᱭᱥᱟᱹᱣ ᱮᱫᱟ, ᱚᱱᱟ ᱥᱴᱮᱪᱩ ᱠᱚ ᱮᱴᱟᱜ ᱦᱚᱲ ᱠᱚᱠᱚ ᱚᱫᱷᱤᱠᱟᱨᱮᱫᱼᱟ ᱠᱚ, ᱚᱱᱟ ᱠᱚᱨᱮ ᱦᱚᱸ ᱜᱚᱲᱚ ᱥᱚᱯᱚᱦᱚᱫ ᱥᱟᱺᱜᱤᱧ ᱦᱚᱲ ᱠᱚ, ᱥᱩᱨ ᱦᱚᱲ ᱠᱚ, ᱡᱷᱚᱛᱚ ᱦᱚᱲ ᱟᱵᱚᱣᱟᱜ ᱠᱟᱱᱟ ᱢᱮᱱᱛᱮ ᱢᱮᱱ ᱞᱮᱠᱷᱟᱱ ᱢᱟ ᱡᱷᱚᱛᱚ ᱜᱮ ᱦᱩᱭᱩᱜᱼᱟ᱾ ᱢᱮᱱᱠᱷᱟᱱ ᱚᱸᱰᱮ ᱟᱵᱚᱣᱟᱜ ᱢᱮᱱ ᱠᱟᱛᱮ ᱚᱠᱚᱭ ᱠᱟᱹᱢᱤᱭᱮᱫᱼᱟ ᱠᱚ ᱥᱮ ᱩᱱᱠᱩ ᱛᱤᱱᱟᱹᱜ ᱦᱟᱢᱟᱞ ᱠᱚ ᱵᱩᱡᱷᱟᱹᱣᱮᱫᱼᱟ, ᱩᱱᱠᱩ ᱜᱮᱠᱚ ᱵᱟᱰᱟᱭᱟᱠᱚ᱾ ᱟᱵᱚ ᱠᱷᱟᱹᱞᱤ ᱥᱟᱺᱜᱤᱧ ᱠᱷᱚᱱᱟᱜ ᱵᱚᱱ ᱢᱮᱱᱮᱫᱼᱟ ᱟᱵᱚᱣᱟᱜ ᱠᱟᱱᱟ, ᱵᱟᱥ, ᱟᱵᱚ ᱜᱮᱵᱚᱱ ᱢᱮᱱ ᱠᱟᱛᱮᱫ ᱚᱸᱰᱮ ᱥᱩᱨ ᱦᱚᱸ ᱵᱟᱵᱚᱱ ᱥᱩᱨᱩᱜ ᱠᱟᱱᱟ ᱟᱨ ᱩᱱᱠᱩ ᱜᱚᱲᱚ ᱥᱚᱦᱚᱫ ᱨᱮ ᱵᱟᱵᱚᱱ ᱛᱟᱦᱮᱱ ᱠᱟᱱᱟ᱾ ᱵᱟᱠᱚ ᱢᱮᱱᱟ ᱠᱚ ᱡᱮ ᱡᱟᱦᱟᱸ ᱨᱮ ᱠᱟᱹᱢᱤ ᱦᱩᱭᱩᱜ ᱠᱷᱟᱱ ᱫᱚ ᱟᱢ ᱯᱩᱭᱥᱟᱹ ᱛᱮᱢ ᱫᱟᱲᱮᱭᱟᱜ ᱠᱟᱱᱟ, ᱯᱩᱭᱥᱟᱹ ᱛᱮ ᱜᱚᱲᱚᱣᱟᱭ ᱢᱮ, ᱵᱩᱫᱽᱫᱷᱤ ᱛᱮᱢ ᱫᱟᱲᱮᱭᱟᱜ ᱠᱟᱱᱟ, ᱵᱩᱫᱽᱫᱷᱤ ᱛᱮ ᱜᱚᱲᱚᱣᱟᱭ ᱢᱮ, ᱟᱨ ᱪᱮᱫ ᱦᱚᱸ ᱵᱟᱢ ᱜᱚᱲᱚᱣᱟᱭ ᱠᱷᱟᱱ ᱫᱟᱲᱮ ᱛᱮ ᱜᱚᱲᱚᱣᱟᱭ ᱢᱮ᱾ ᱚᱱᱮ ᱚᱱᱠᱟᱱ ᱥᱤᱥᱴᱮᱢᱴᱤᱠ ᱚᱸᱰᱮ ᱦᱩᱭᱩᱜ ᱫᱚᱨᱠᱟᱨ᱾ ᱮᱸᱰᱮᱱᱟᱝ ᱜᱮ ᱟᱵᱚᱣᱟᱜ ᱚᱸᱰᱮᱱᱟᱜ ᱡᱟᱦᱟᱱᱟᱜ ᱠᱤᱪᱷᱩ ᱯᱨᱚᱵᱞᱮᱢ ᱵᱤ ᱦᱳᱠ ᱠᱤ ᱰᱮᱵᱷᱞᱚᱯᱢᱮᱱᱴ ᱵᱤ ᱦᱳᱠ, ᱟᱨ ᱡᱟᱦᱟᱱᱟᱜ ᱠᱤᱪᱷᱩ ᱜᱮ ᱚᱸᱰᱮ ᱞᱚᱜᱚᱱ ᱫᱷᱟᱨᱟ ᱠᱟᱹᱢᱤ ᱛᱩᱞᱟᱹᱜᱼᱟ᱾ ᱢᱟ ᱛᱚᱵᱮ ᱱᱚᱣᱟ ᱵᱷᱤᱰᱤᱭᱳ ᱨᱮ ᱛᱮᱦᱮᱧᱟᱜ ᱢᱮᱥᱮᱡᱽ ᱱᱚᱝᱠᱟ ᱜᱮ ᱪᱟᱞᱟᱜ ᱠᱟᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱵᱩᱡᱷᱟᱹᱣᱮᱫᱼᱟ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱚᱠᱟ ᱠᱚ ᱵᱷᱩᱞ ᱟᱠᱟᱱᱟ, ᱴᱷᱤᱠ ᱟᱠᱟᱱᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱠᱷᱟᱱ ᱡᱚᱛᱚ ᱠᱚᱜᱮ ᱡᱚᱦᱟᱨ᱾